ᱟᱹᱫᱤᱢ ᱥᱟᱱᱛᱟᱲ, ᱢᱟᱱᱚᱛᱟᱱ ᱨᱟᱢᱮᱥᱣᱚᱨ ᱢᱩᱨᱢᱩ ᱜᱚᱢᱠᱮᱭᱟᱜ ᱚᱞ ᱛᱩᱢᱟᱹᱞ ᱵᱷᱟᱸᱰᱟᱱ ᱵᱤᱱᱛᱤ ᱨᱮᱭᱟᱜ 13 ᱦᱟᱹᱴᱤᱧ ᱵᱚᱱ ᱟᱸᱡᱚᱢ ᱛᱚᱨᱟ ᱞᱮᱜᱮ᱾ ᱥᱤᱢ ᱵᱩᱥᱟᱹᱜ ᱪᱮᱫᱟᱜ ᱯᱟᱹᱴᱤ ᱥᱟᱞᱟ ᱜᱮ ᱦᱩᱭᱩᱜᱼᱟ, ᱥᱮ ᱰᱷᱚᱸᱰᱟ ᱛᱟᱲᱟᱣ ᱠᱟᱛᱮᱫ ᱦᱚᱸ ᱩᱱᱤ ᱫᱚᱠᱚ ᱛᱚᱯᱟ ᱥᱟᱞᱟ ᱜᱮᱭᱟ, ᱚᱱᱟ ᱨᱮᱭᱟᱜ ᱛᱷᱩᱛᱤ ᱜᱮᱵᱚᱱ ᱟᱸᱡᱚᱢ ᱛᱚᱨᱟ ᱞᱮᱜᱮ᱾ ᱯᱟᱹᱦᱤᱞᱚᱜ ᱩᱱᱤ ᱜᱩᱡᱩᱜ ᱞᱟᱹᱜᱤᱫᱚᱜ ᱠᱟᱱᱮ, ᱩᱱᱤ ᱦᱚᱲ ᱫᱚ ᱟᱫᱚ ᱦᱟᱱᱟ ᱯᱩᱨᱤ ᱛᱮ ᱮᱠᱞᱟ ᱪᱟᱞᱟᱜ ᱞᱟᱹᱜᱤᱫ ᱛᱮ ᱟᱹᱰᱤ ᱛᱮᱫ ᱜᱮ ᱵᱚᱛᱚᱨᱮ ᱟᱹᱭᱠᱟᱹᱣ ᱞᱮᱫ ᱛᱟᱦᱮᱸᱫ ᱠᱟᱱᱟ᱾ ᱟᱫᱚ ᱠᱷᱟᱱ ᱢᱟᱨᱟᱝ ᱵᱩᱨᱩ ᱴᱷᱮᱱ ᱩᱱᱨᱮ ᱩᱱᱤᱭ ᱱᱮᱦᱚᱨ ᱠᱮᱫᱟ, "ᱜᱚᱸᱥᱟᱭ, ᱪᱟᱞᱟᱣ ᱢᱟᱹᱧ ᱪᱟᱞᱟᱜᱼᱟ, ᱢᱮᱱᱠᱷᱟᱱ ᱵᱮᱡᱟᱭ ᱵᱚᱛᱚᱨᱤᱧ ᱟᱴᱠᱟᱨ ᱮᱫᱟ᱾ ᱡᱟᱦᱟᱸᱭ ᱢᱤᱫ ᱦᱚᱲ ᱛᱟᱱᱟᱜ ᱥᱟᱶᱛᱮ ᱠᱳᱞᱟᱹᱧ ᱢᱮᱥᱮ᱾" ᱢᱟᱨᱟᱝ ᱵᱩᱨᱩ ᱢᱟ ᱩᱱᱨᱮ ᱩᱱᱤ ᱦᱚᱲᱟᱜ ᱚᱱᱠᱟᱱ ᱠᱟᱛᱷᱟ ᱟᱸᱡᱚᱢ ᱠᱟᱛᱮ ᱟᱹᱰᱤ ᱢᱟᱨᱟᱝ ᱟᱹᱲᱡᱷᱟᱹᱣ ᱨᱮ ᱧᱩᱨ ᱮᱱᱟᱭ ᱟᱨ ᱟᱹᱰᱤ ᱟᱱᱟᱴ ᱨᱮ ᱯᱟᱲᱟᱣᱮᱱ ᱞᱮᱠᱟᱭ ᱟᱴᱠᱟᱨ ᱠᱮᱫᱟ᱾ ᱪᱮᱫᱟᱜ ᱥᱮ ᱚᱱᱮ ᱚᱱᱟ ᱚᱠᱛᱚ ᱟᱨ ᱵᱟᱝ ᱯᱩᱨᱢᱟᱹᱭ ᱛᱟᱦᱮᱱ ᱛᱮᱫᱚ ᱚᱠᱚᱭ ᱜᱮ ᱵᱟᱝ ᱦᱟᱱᱟ ᱯᱩᱨᱤ ᱛᱮᱫᱚᱭ ᱠᱳᱞᱮᱭᱟ ᱟᱨ ᱚᱠᱚᱭ ᱜᱮ ᱵᱟᱝ ᱪᱟᱞᱟᱜ ᱞᱟᱹᱜᱤᱫ ᱛᱮᱫᱚᱭ ᱨᱮᱵᱮᱱᱚᱜᱼᱟ᱾ ᱢᱮᱱᱠᱷᱟᱱ ᱩᱱᱤ ᱢᱟᱹᱱᱢᱤ ᱢᱟ ᱢᱟᱨᱟᱝ ᱵᱩᱨᱩ ᱴᱷᱮᱱ ᱦᱟᱱᱮ ᱱᱟᱨᱛᱟ ᱢᱮᱱᱮᱫ ᱚᱱᱮ ᱡᱟᱱᱟᱢ ᱪᱷᱟᱹᱴᱭᱟᱹᱨ ᱦᱤᱞᱳᱜ ᱠᱷᱚᱱ ᱜᱮᱭ ᱥᱩᱯᱨᱩᱫ ᱟᱠᱟᱱᱟ᱾ ᱡᱟᱱᱟᱢ ᱠᱷᱚᱱ ᱜᱩᱡᱩᱜ ᱦᱟᱹᱵᱤᱡ ᱢᱟᱨᱟᱝ ᱵᱩᱨᱩ ᱫᱚ ᱟᱡᱟᱜ ᱫᱩᱠ ᱫᱩᱨᱤᱵ ᱨᱮ ᱥᱟᱱᱟᱢ ᱞᱮᱠᱟᱱᱟᱜ ᱫᱤᱥᱟᱹ ᱵᱷᱟᱥᱟ ᱮᱢᱚᱜ ᱞᱟᱹᱜᱤᱫ ᱛᱮᱭ ᱛᱟᱦᱮᱱᱟ᱾ ᱠᱷᱮᱨᱣᱟᱞ ᱡᱟᱹᱛᱤ ᱦᱚᱲ ᱠᱚᱫᱚ ᱢᱟᱨᱟᱝ ᱵᱩᱨᱩ ᱜᱮ ᱟᱹᱭᱩᱨ ᱟᱠᱟᱫ ᱠᱚᱣᱟᱭ᱾ ᱫᱩᱠ ᱨᱮ ᱥᱩᱠ ᱨᱮ ᱩᱱᱤ ᱫᱚ ᱢᱮᱱᱟᱜ ᱟᱠᱟᱫᱮ ᱜᱮᱭᱟ᱾ ᱚᱱᱟ ᱞᱮᱠᱟᱛᱮ ᱩᱱᱤ ᱦᱚᱲ ᱫᱚ ᱢᱟᱨᱟᱝ ᱵᱩᱨᱩ ᱴᱷᱮᱱ ᱚᱱᱠᱟᱱ ᱟᱵᱫᱟᱨᱮ ᱫᱚᱦᱚ ᱞᱮᱫᱟ᱾ ᱢᱟᱨᱟᱝ ᱵᱩᱨᱩ ᱦᱚᱸ ᱩᱱᱨᱮ ᱩᱭᱦᱟᱹᱨ ᱟᱹᱪᱩᱨ ᱟᱸᱪ ᱯᱟᱸᱪ ᱵᱟᱲᱟᱭᱮᱫ ᱠᱟᱱᱟᱭ, ᱚᱠᱚᱭᱮ ᱠᱩᱞ ᱠᱚᱣᱟ? ᱚᱱᱠᱟᱭ ᱩᱭᱦᱟᱹᱨ ᱵᱷᱟᱹᱵᱤᱛᱮᱫ ᱠᱟᱱ ᱚᱠᱛᱚ ᱨᱮ ᱴᱟᱴᱠᱟᱭ ᱧᱮᱞᱮᱫ ᱥᱮ ᱧᱮᱞᱮ ᱫᱚ ᱢᱤᱫᱴᱟᱝ ᱥᱤᱢ ᱵᱩᱥᱟᱹᱜ ᱚᱱᱟ ᱥᱩᱨ ᱠᱚᱨᱮᱭ ᱟᱹᱪᱩᱨ ᱵᱟᱲᱟᱭ ᱠᱟᱱᱟ᱾ ᱢᱟᱨᱟᱝ ᱵᱩᱨᱩ ᱩᱱᱨᱮᱭ ᱞᱟᱹᱭ ᱜᱚᱫ ᱠᱮᱫᱟ, "ᱫᱳ, ᱩᱱᱤ ᱥᱤᱢ ᱵᱩᱥᱟᱹᱜ ᱮ ᱜᱚᱲᱚᱣᱟᱢᱟ᱾" ᱟᱨ ᱥᱤᱢ ᱵᱩᱥᱟᱹᱜ ᱦᱚᱸ ᱦᱚᱦᱚ ᱥᱩᱨ ᱠᱟᱛᱮᱫ ᱩᱱᱤ ᱜᱚᱲᱚᱣᱟᱭ ᱨᱮᱱᱟᱜ ᱠᱟᱛᱷᱟᱭ ᱞᱟᱹᱭ ᱵᱷᱤᱲᱟᱹᱣ ᱟᱫᱮᱭᱟ᱾ ᱢᱟᱨᱟᱝ ᱵᱩᱨᱩᱣᱟᱜ ᱚᱱᱟ ᱞᱟᱹᱭ ᱠᱟᱛᱷᱟ ᱩᱱᱤ ᱥᱤᱢ ᱵᱩᱥᱟᱹᱜ ᱦᱚᱸ ᱟᱫᱚ ᱵᱟᱝ ᱮ ᱜᱤᱰᱤ ᱥᱟᱺᱜᱤᱧ ᱫᱟᱲᱮᱭᱟᱫᱟ᱾ ᱟᱨ ᱪᱤᱠᱟᱹ ᱛᱮᱜᱮ ᱵᱟᱝ ᱮ ᱜᱤᱰᱤ ᱥᱟᱺᱜᱤᱧ ᱫᱟᱲᱮᱭᱟᱜᱼᱟ᱾ ᱩᱱᱨᱮ ᱥᱤᱢ ᱵᱩᱥᱟᱹᱜ ᱮ ᱞᱟᱹᱭ ᱠᱮᱫᱟ, "ᱜᱚᱸᱥᱟᱭ, ᱟᱹᱰᱤ ᱡᱳᱨ ᱨᱮᱸᱜᱮᱡ ᱟᱠᱟᱫᱤᱧᱟᱹ᱾ ᱱᱚᱝᱠᱟ ᱨᱮᱸᱜᱮᱡ ᱞᱟᱡ ᱛᱮᱫᱚ ᱪᱤᱠᱟᱹᱛᱤᱧ ᱪᱟᱞᱟᱜᱼᱟ?" ᱩᱱᱨᱮ ᱢᱟᱨᱟᱝ ᱵᱩᱨᱩᱭ ᱞᱟᱹᱭ ᱠᱮᱫᱟ, "ᱫᱳ, ᱩᱱᱤ ᱦᱚᱲᱟᱜ ᱯᱟᱨᱠᱚᱢ ᱞᱟᱛᱟᱨ ᱠᱚᱨᱮ ᱢᱤᱫ ᱵᱟᱨ ᱥᱮᱨ ᱪᱟᱣᱞᱮ ᱦᱤᱨᱤᱡ ᱯᱟᱹᱥᱤᱨ ᱢᱮᱱᱟᱜ ᱟᱠᱟᱫᱟ᱾ ᱚᱱᱟᱜᱮ ᱦᱟᱞᱟᱝ ᱵᱟᱲᱟ ᱠᱟᱛᱮᱫ ᱡᱚᱢ ᱢᱮ, ᱟᱨ ᱤᱱᱟᱹ ᱛᱮᱜᱮ ᱞᱟᱡ ᱫᱚ ᱵᱤ ᱦᱚᱪᱚᱭ ᱛᱟᱢ᱾ ᱟᱨ ᱛᱮᱦᱮᱧ ᱠᱷᱚᱱ ᱛᱷᱩᱢᱤᱧ ᱡᱟᱹᱲᱤᱭᱟᱢ ᱠᱟᱱᱟ, ᱟᱢ ᱫᱚ ᱱᱚᱣᱟ ᱫᱷᱩᱲᱤ ᱫᱷᱟᱹᱨᱛᱤ ᱨᱮ ᱵᱟᱧᱪᱟᱣ ᱛᱟᱦᱮᱱ ᱵᱷᱳᱨ ᱚᱠᱟ ᱨᱮᱜᱮᱢ ᱯᱟᱥᱠᱟᱭᱟ, ᱚᱸᱰᱮ ᱜᱮ ᱡᱚᱢᱟᱜ ᱫᱚᱢ ᱧᱟᱢᱟ᱾" ᱠᱷᱟᱱ ᱜᱮ ᱥᱤᱢ ᱵᱩᱥᱟᱹᱜ ᱦᱚᱸ ᱩᱱᱨᱮ ᱟᱫᱚ ᱪᱟᱣᱞᱮ ᱡᱟᱝ ᱠᱚ ᱦᱟᱞᱟᱝ ᱵᱟᱲᱟ ᱠᱟᱛᱮᱫ ᱩᱱᱤ ᱦᱚᱲ ᱥᱟᱶ ᱟᱫᱚ ᱦᱟᱱᱟ ᱯᱩᱨᱤ ᱛᱮᱭ ᱪᱟᱞᱟᱣ ᱮᱱᱟ᱾ ᱟᱨ ᱢᱤᱫᱴᱟᱝ ᱠᱟᱛᱷᱟ, ᱚᱱᱟ ᱫᱚ ᱢᱟᱨᱟᱝ ᱵᱩᱨᱩ ᱜᱮᱭ ᱵᱟᱰᱟᱭ ᱛᱟᱦᱮᱸᱫ᱾ ᱚᱱᱮ ᱦᱟᱱᱟ ᱯᱩᱨᱤ ᱛᱮ ᱡᱚᱢᱨᱟᱡᱽ ᱴᱷᱮᱱ ᱪᱟᱞᱟᱜ ᱦᱚᱨ ᱨᱮ ᱦᱟᱲᱫᱩᱲ ᱨᱟᱡᱟᱭ ᱧᱟᱢᱚᱜᱼᱟ᱾ ᱟᱫᱚ ᱚᱱᱟ ᱦᱚᱨ ᱵᱤᱨ ᱨᱮ ᱧᱟᱯᱟᱢ ᱦᱩᱭ ᱞᱮᱱ ᱠᱷᱟᱱ ᱩᱱᱤ ᱦᱟᱲᱫᱩᱲ ᱨᱟᱡᱟ ᱴᱷᱮᱱ ᱡᱟᱦᱟᱱᱤᱡ ᱮᱢ ᱠᱟᱛᱮᱫ ᱮᱢ ᱫᱩᱜᱩᱜ ᱦᱩᱭᱩᱜᱼᱟ᱾ ᱵᱟᱝᱠᱷᱟᱱ ᱦᱟᱱᱟ ᱯᱩᱨᱤ ᱛᱮ ᱪᱟᱞᱟᱜ ᱞᱟᱹᱜᱤᱫ ᱛᱮ ᱩᱱᱤ ᱫᱚ ᱦᱚᱨ ᱜᱮ ᱵᱟᱝ ᱮ ᱟᱲᱟᱜᱟ᱾ ᱟᱫᱚ ᱩᱱᱨᱮ ᱩᱱᱤ ᱦᱚᱲ ᱫᱚ ᱵᱷᱟᱜᱮ ᱩᱱᱤ ᱥᱤᱢ ᱵᱩᱥᱟᱹᱜ ᱟᱡ ᱥᱟᱶ ᱨᱮᱭ ᱛᱟᱦᱮᱸ ᱠᱟᱱ, ᱩᱱᱤ ᱮᱢ ᱠᱟᱛᱮᱫ ᱜᱮ ᱩᱱᱨᱮ ᱩᱱᱤ ᱫᱚ ᱚᱱᱮᱭ ᱨᱟᱲᱟ ᱫᱩᱜ ᱮᱱᱟ᱾ ᱚᱱᱟ ᱛᱮᱜᱮ ᱠᱷᱮᱨᱣᱟᱞ ᱡᱟᱹᱛᱤ ᱦᱚᱲ ᱠᱚᱠᱚ ᱜᱚᱡ ᱞᱮᱱ ᱠᱷᱟᱱ ᱥᱤᱢ ᱵᱩᱥᱟᱹᱜ ᱫᱚᱠᱚ ᱠᱩᱞ ᱟᱠᱚᱣᱟ᱾ ᱜᱚᱡ ᱜᱩᱨ ᱞᱮᱱ ᱨᱮᱫᱚ ᱥᱤᱢ ᱵᱩᱥᱟᱹᱜ ᱵᱮᱜᱚᱨ ᱥᱟᱶ ᱛᱮᱫᱚ ᱪᱤᱞᱤ ᱦᱚᱸ ᱵᱟᱝ ᱠᱚ ᱪᱟᱞᱟᱜᱼᱟ᱾ ᱱᱚᱣᱟ ᱢᱟ ᱦᱟᱱᱮ ᱡᱟᱱᱟᱢᱚᱜ ᱦᱤᱞᱳᱜ ᱜᱮ ᱚᱱᱮ ᱥᱮᱨᱣᱟ ᱥᱤᱨᱡᱚᱱᱚᱜ ᱚᱠᱛᱚ ᱨᱮᱜᱮ ᱛᱷᱩᱛᱤ ᱢᱮᱱᱟᱜᱼᱟ᱾